ᱟᱹᱰᱤ ᱪᱟᱠᱟ ᱪᱷᱟᱠ, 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 ᱟᱹᱰᱤ ᱪᱟᱠᱟ ᱪᱷᱟᱠ᱾ ᱩᱞᱟᱹᱴ ᱜᱟᱡᱟᱲ ᱟᱠᱟ, ᱩᱞᱟᱹᱴ ᱜᱟᱡᱟᱲ ᱟᱠᱟ, ᱩᱞᱟᱹᱴ ᱜᱟᱡᱟᱲ ᱟᱠᱟ, ᱩᱞᱟᱹᱴ ᱜᱟᱡᱟᱲ ᱟᱠᱟ᱾ ᱛᱟᱲᱟᱢ ᱢᱮ, ᱮ ᱢᱟᱹᱭ ᱞᱚᱜᱚᱱ ᱛᱟᱲᱟᱢ ᱢᱮ᱾ ᱥᱟᱡᱚᱜ ᱥᱟᱡᱚᱜ ᱢᱮ, ᱮ ᱢᱟᱹᱭ ᱞᱚᱜᱚᱱ ᱥᱟᱡᱚᱜ ᱢᱮ᱾ ᱛᱟᱲᱟᱢ ᱛᱟᱲᱟᱢ ᱢᱮ, ᱮ ᱢᱟᱹᱭ ᱞᱚᱜᱚᱱ ᱛᱟᱲᱟᱢ ᱢᱮ᱾ ᱥᱟᱡᱚᱜ ᱥᱟᱡᱚᱜ ᱢᱮ, ᱮ ᱢᱟᱹᱭ ᱞᱚᱜᱚᱱ ᱥᱟᱡᱚᱜ, ᱢᱟᱹᱭ ᱞᱚᱜᱚᱱ ᱛᱟᱲᱟᱢ ᱢᱮ᱾ ᱥᱟᱡᱚᱜ ᱥᱟᱡᱚᱜ ᱢᱮ, ᱮ ᱢᱟᱹᱭ ᱞᱚᱜᱚᱱ ᱥᱟᱡᱚᱜ ᱢᱮ, ᱞᱚᱜᱚᱱ ᱥᱟᱡᱚᱜ ᱢᱮ᱾ ᱦᱳᱭ ᱫᱟᱹᱭ ᱢᱟᱹᱭ ᱫᱮᱞᱟ, ᱦᱳᱭ ᱫᱟᱹᱭ ᱢᱟᱹᱭ ᱫᱮᱞᱟ, ᱦᱳᱭ ᱫᱟᱹᱭ ᱢᱟᱹᱭ ᱫᱮᱞᱟ᱾ ᱛᱤᱱᱟᱹᱜ ᱞᱚᱱᱟᱢ ᱠᱟᱱ ᱵᱟᱪᱚᱢ ᱞᱟᱡᱟᱢ ᱠᱟᱱ, ᱟᱢᱟᱜ ᱵᱷᱮᱱᱴᱤ ᱥᱩᱠᱟᱹ ᱯᱚᱴᱚᱢ ᱵᱟᱪᱚᱢ ᱮᱢᱚᱜ ᱠᱟᱱ᱾ ᱠᱟᱵᱨᱟ ᱯᱩᱥᱤ ᱢᱮᱞᱚᱱᱟᱢ ᱠᱟᱱ ᱵᱟᱪᱚᱢ ᱞᱟᱡᱟᱢ ᱠᱟᱱ, ᱟᱢᱟᱜ ᱵᱷᱮᱱᱴᱤ ᱥᱩᱠᱟᱹ ᱯᱚᱴᱚᱢ ᱵᱟᱪᱚᱢ ᱮᱢᱚᱜ ᱠᱟᱱ᱾ ᱛᱟᱦᱮᱱᱟ, ᱨᱚᱯᱚᱲ ᱛᱟᱦᱮᱱᱟ᱾ ᱨᱤᱦᱤᱲ ᱵᱤᱫᱤᱲ ᱛᱩᱢᱫᱟᱜ ᱴᱟᱢᱟᱠ ᱟᱛᱮ ᱟᱬᱛᱤ ᱦᱚᱴᱚ ᱠᱟᱜ ᱠᱟᱱᱟᱭ ᱩᱲᱤᱥᱥᱟ, ᱵᱤᱦᱟᱨ, ᱵᱮᱝᱜᱚᱞ, ᱜᱚᱴᱟ ᱦᱩᱞᱟᱹ ᱪᱚᱢᱠᱟ ᱵᱟᱜᱟᱱ᱾ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱟᱞᱚᱵᱚᱱ ᱦᱤᱲᱤᱧ ᱢᱟ᱾ ᱦᱳᱭ ᱦᱤᱞᱤ ᱫᱟᱹᱭ ᱢᱟᱹᱭ ᱠᱚ ᱫᱮᱞᱟ, ᱨᱚᱰ ᱴᱟᱠᱤ ᱥᱚᱭ ᱥᱟᱯᱲᱟᱣ ᱠᱟᱛᱮ ᱜᱮ ᱠᱟᱥᱚ ᱞᱮᱦᱮᱨ ᱠᱚᱫᱚᱨ ᱫᱮᱞᱟ, ᱞᱮᱦᱮᱨ ᱠᱚᱫᱚᱨ ᱫᱮᱞᱟ, ᱞᱮᱦᱮᱨ ᱠᱚᱫᱚᱨ ᱫᱮᱞᱟ, ᱞᱮᱦᱮᱨ ᱠᱚᱫᱚᱨ ᱫᱮᱞᱟ᱾